ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱠᱳᱨᱳᱱᱟ ᱡᱳᱫᱽᱫᱷᱟ ᱪᱩᱲᱠᱤ ᱦᱟᱸᱥᱫᱟ ᱥᱟᱸᱜᱮ ᱦᱚᱲ ᱠᱚ ᱥᱟᱨᱦᱟᱣᱮ ᱠᱟᱱᱟ᱾ ᱢᱚᱱᱛᱨᱤ ᱵᱤᱨᱵᱟᱦᱟ ᱦᱟᱸᱥᱫᱟ ᱥᱟᱶ ᱠᱚ ᱧᱟᱯᱟᱢᱮᱱᱟ ᱢᱟᱹᱡᱷᱤ ᱯᱟᱨᱜᱟᱱᱟ ᱢᱚᱦᱚᱞ ᱨᱮᱱ ᱯᱟᱨᱜᱟᱱᱟ ᱵᱟᱵᱟ ᱠᱚ᱾ ᱵᱟᱸᱠᱩᱲᱟ ᱵᱟᱡᱟᱨ ᱡᱟᱯᱟᱜ ᱟᱹᱫᱤᱵᱟᱹᱥᱤ ᱥᱤᱠᱟᱹᱨᱤᱭᱟᱹ ᱫᱚ ᱩᱞᱜᱩᱞᱟᱹᱱᱤᱭᱟᱹ ᱵᱤᱨᱥᱟᱹ ᱢᱩᱱᱰᱟᱹ ᱥᱮ ᱪᱤᱞᱤ ᱠᱟᱱᱟᱭ? ᱠᱳᱨᱳᱱᱟ ᱡᱳᱫᱽᱫᱷᱟ ᱪᱩᱲᱠᱤ ᱦᱟᱸᱥᱫᱟ ᱥᱟᱸᱜᱮ ᱦᱚᱲ ᱠᱚ ᱥᱟᱨᱦᱟᱣ ᱮ ᱠᱟᱱᱟ᱾ ᱪᱩᱲᱠᱤ ᱦᱟᱸᱥᱫᱟ ᱟᱡᱨᱮᱱ ᱜᱟᱛᱮ ᱠᱟᱹᱢᱤᱭᱟᱹ ᱠᱚ ᱜᱟᱹᱰᱤ ᱨᱮ ᱫᱮᱡ ᱠᱟᱛᱮ ᱦᱟᱱᱟ ᱟᱹᱛᱩ ᱱᱟᱣᱟ ᱟᱹᱛᱩᱭ ᱫᱟᱬᱟᱱ ᱠᱟᱱ ᱛᱟᱦᱮᱱ, ᱠᱟᱹᱴᱤᱡ ᱜᱤᱫᱽᱨᱟᱹ ᱠᱚ ᱚᱞᱚᱜ ᱯᱟᱲᱦᱟᱣ ᱥᱮᱬᱟ ᱟᱠᱚ ᱞᱟᱹᱜᱤᱫ᱾ ᱟᱨ ᱱᱤᱛ ᱠᱳᱨᱳᱱᱟ ᱟᱡᱟᱨ ᱛᱟᱞᱟ ᱨᱮᱦᱚᱸ ᱪᱩᱲᱠᱤ ᱫᱚ ᱜᱟᱹᱰᱤ ᱨᱮ ᱚᱠᱥᱤᱡᱮᱱ ᱥᱤᱞᱤᱱᱰᱟᱨ, ᱚᱠᱥᱤᱡᱮᱱ ᱠᱚᱱᱥᱮᱱᱴᱨᱮᱴᱚᱨ ᱟᱨ ᱡᱚᱢᱟᱜ ᱮ ᱥᱮᱴᱮᱨ ᱟᱠᱚ ᱠᱟᱱᱟ ᱚᱲᱟᱜ ᱚᱲᱟᱜ᱾ ᱪᱩᱲᱠᱤ ᱞᱟᱹᱭ ᱮᱫᱟ, ᱱᱚᱣᱟ ᱠᱳᱨᱳᱱᱟ ᱦᱟᱞᱚᱛ ᱨᱮ ᱦᱚᱲ ᱡᱩᱫᱤ ᱠᱟᱹᱴᱤᱡ ᱤᱧ ᱜᱚᱲᱚ ᱟᱠᱚᱣᱟ, ᱮᱱᱠᱷᱟᱱ ᱤᱧ ᱱᱤᱡᱮ ᱜᱮ ᱟᱹᱰᱤ ᱜᱚᱨᱚᱵᱤᱧ ᱟᱹᱭᱠᱟᱹᱣᱟ᱾ ᱚᱠᱚᱭ ᱩᱱᱤ ᱪᱩᱲᱠᱤ ᱦᱟᱸᱥᱫᱟ? 17 ᱥᱮᱨᱢᱟ ᱞᱟᱦᱟ, 2004 ᱥᱟᱞ, ᱵᱤᱨᱵᱷᱩᱢ ᱡᱮᱞᱟ ᱯᱟᱲᱩᱭ ᱨᱮᱱᱟᱜ ᱠᱚᱥᱵᱟ ᱯᱚᱧᱪᱟᱭᱮᱛ ᱜᱳᱯᱟᱞᱱᱚᱜᱚᱨ ᱟᱛᱳ ᱨᱮ ᱜᱚ ᱵᱟᱵᱟ ᱟᱨ ᱵᱚᱭᱦᱟ ᱠᱚ ᱥᱟᱶ ᱮ ᱛᱟᱦᱮᱱ ᱠᱟᱱ ᱛᱟᱦᱮᱱ᱾ ᱢᱤᱫ ᱫᱤᱱ ᱰᱟᱹᱱ ᱵᱟᱵ ᱠᱟᱛᱮ ᱟᱪᱠᱟ ᱜᱮ ᱫᱟᱞ ᱛᱚᱞ ᱠᱟᱛᱮ ᱚᱲᱟᱜ ᱠᱷᱚᱱ ᱠᱚ ᱞᱟᱜᱟ ᱞᱮᱫ ᱠᱚᱣᱟ᱾ ᱩᱱ ᱚᱠᱛᱚ ᱪᱩᱲᱠᱤ 9 ᱪᱟᱱᱟᱪ ᱨᱮᱜᱮ ᱯᱟᱲᱦᱟᱜ ᱫᱚᱭ ᱛᱷᱩᱠᱟᱹᱢ ᱞᱮᱫᱟ᱾ ᱦᱟᱸᱰᱮ ᱱᱟᱰᱮ ᱛᱟᱦᱮᱸ ᱠᱟᱛᱮ ᱫᱤᱱ ᱠᱚ ᱠᱷᱟᱸᱰᱟᱣᱮᱫ ᱛᱟᱦᱮᱱ᱾ ᱢᱤᱫ ᱥᱮᱨᱢᱟ ᱜᱟᱱ ᱛᱟᱭᱚᱢ ᱵᱤᱨᱵᱷᱩᱢ ᱡᱮᱞᱟ ᱨᱮᱱᱟᱜ ᱜᱮ ᱯᱟᱲᱩᱭ ᱛᱷᱟᱱᱟ ᱵᱟᱸᱫᱷ ᱱᱚᱵᱚᱜᱨᱟᱢ ᱛᱮᱠᱚ ᱦᱮᱡ ᱮᱱᱟ ᱟᱨ ᱚᱞ ᱯᱟᱲᱦᱟᱣ ᱮ ᱮᱛᱚᱦᱚᱵ ᱠᱮᱫᱟ᱾ ᱜᱨᱮᱡᱩᱭᱮᱴ ᱮᱱᱟᱭ᱾ ᱚᱲᱟᱜ ᱦᱚᱲ ᱜᱚᱲᱚ ᱟᱠᱚ ᱞᱟᱹᱜᱤᱫ ᱢᱤᱫ ᱵᱮᱥᱚᱨᱠᱟᱨᱤ ᱥᱚᱝᱥᱛᱷᱟ ᱨᱮᱭ ᱥᱮᱞᱮᱫ ᱮᱱᱟ᱾ ᱚᱸᱰᱮ ᱠᱷᱚᱱ ᱡᱟ ᱩᱰᱟᱹᱝ ᱨᱳᱡᱽᱜᱟᱨᱚᱜᱼᱟ ᱟᱨ ᱜᱚ ᱵᱟᱵᱟ ᱛᱟᱹᱠᱤᱱ ᱠᱟᱹᱢᱤ ᱠᱟᱛᱮ ᱡᱟ ᱩᱰᱟᱹᱝ ᱠᱤᱱ ᱨᱳᱡᱽᱜᱟᱨᱟ, ᱤᱱᱟᱹ ᱛᱮᱜᱮ ᱥᱚᱝᱥᱟᱨ ᱫᱚ ᱪᱟᱞᱟᱜ ᱠᱟᱱ ᱛᱟᱠᱚ ᱛᱟᱦᱮᱱ᱾ ᱱᱤᱛ ᱫᱚ ᱩᱱᱤ ᱪᱩᱲᱠᱤ ᱦᱟᱸᱥᱫᱟ ᱠᱳᱨᱳᱱᱟ ᱡᱳᱫᱽᱫᱷᱟ᱾ ᱵᱟᱝᱞᱟ ᱥᱚᱝᱥᱠᱨᱤᱛᱤ ᱢᱚᱧᱪᱚ ᱠᱷᱚᱱ ᱠᱳᱨᱳᱱᱟ ᱟᱡᱟᱨ ᱟᱠᱟᱱ ᱦᱚᱲ ᱠᱚ ᱜᱚᱲᱚ ᱟᱠᱚ ᱞᱟᱹᱜᱤᱫ ᱠᱟᱹᱢᱤ ᱦᱚᱨᱟ ᱪᱟᱞᱟᱜ ᱠᱟᱱᱟ, ᱚᱱᱟ ᱨᱮᱭ ᱥᱮᱞᱮᱫ ᱟᱠᱟᱱᱟ᱾ ᱪᱩᱲᱠᱤ ᱞᱟᱹᱭ ᱮᱫᱟ, ᱤᱧ ᱫᱚ ᱠᱚᱥᱴᱚ ᱠᱟᱛᱮᱧ ᱦᱟᱨᱟᱣ ᱟᱠᱟᱱᱟ, ᱚᱱᱟᱛᱮ ᱦᱚᱲᱟᱜ ᱠᱚᱥᱴᱚᱧ ᱵᱩᱡᱷᱟᱹᱣᱟ᱾ ᱱᱚᱣᱟ ᱠᱳᱨᱳᱱᱟ ᱢᱩᱦᱤᱢ ᱨᱮ ᱡᱟᱦᱟᱸ ᱞᱮᱠᱟ ᱜᱤᱧ ᱫᱟᱲᱮᱭᱟᱜᱼᱟ, ᱦᱚᱲᱟᱜ ᱯᱟᱥᱮ ᱨᱤᱧ ᱛᱟᱦᱮᱱ ᱠᱟᱱᱟ᱾ ᱢᱚᱱᱛᱨᱤ ᱵᱤᱨᱵᱟᱦᱟ ᱦᱟᱸᱥᱫᱟ ᱥᱟᱶ ᱠᱚ ᱧᱟᱯᱟᱢ ᱮᱱᱟ ᱢᱟᱹᱡᱷᱤ ᱯᱟᱨᱜᱟᱱᱟ ᱢᱚᱦᱚᱞ ᱨᱮᱱ ᱯᱟᱨᱜᱟᱱᱟ ᱵᱟᱵᱟ ᱠᱚ᱾ ᱢᱟᱲᱟᱝ ᱛᱮᱦᱚᱸ ᱥᱟᱶᱛᱟ ᱟᱹᱭᱩᱨ ᱜᱟᱶᱛᱟ ᱫᱚ ᱛᱟᱦᱮᱸ ᱠᱟᱱ ᱜᱮᱭᱟ, ᱥᱟᱱᱛᱟᱲ ᱢᱚᱱᱛᱨᱤ ᱮᱢᱮᱞᱮ ᱦᱚᱸᱠᱚ ᱛᱟᱦᱮᱸ ᱠᱟᱱ ᱜᱮᱭᱟ, ᱢᱮᱱᱠᱷᱟᱱ ᱢᱚᱱᱛᱨᱤ ᱮᱢᱮᱞᱮ ᱥᱟᱶ ᱦᱤᱨᱤ ᱧᱟᱯᱟᱢ ᱫᱚ ᱩᱱᱟᱹᱜ ᱫᱚ ᱵᱟᱝ ᱛᱟᱦᱮᱸ ᱠᱟᱱᱟ, ᱥᱮ ᱫᱚᱢᱮ ᱫᱚ ᱵᱟᱝ ᱧᱮᱞ ᱟᱠᱟᱱ ᱜᱮᱭᱟ᱾ ᱵᱟᱝ ᱫᱚ ᱢᱚᱱᱛᱨᱤ ᱜᱮ ᱧᱟᱯᱟᱢ ᱨᱮᱱᱟᱜ ᱦᱚᱨᱮ ᱛᱮᱭᱟᱨ ᱟᱠᱟᱫᱟ, ᱵᱟᱝ ᱫᱚ ᱥᱟᱶᱛᱟ ᱟᱹᱭᱩᱨ ᱜᱟᱶᱛᱟ ᱠᱚᱣᱟᱜ ᱜᱮ ᱢᱟᱱᱚᱥᱤᱠᱚᱛᱟ ᱵᱚᱫᱚᱞ ᱟᱠᱟᱱ ᱛᱟᱠᱚᱣᱟ᱾ ᱮᱠᱞᱟ ᱮᱠᱞᱟ ᱫᱚ ᱵᱟᱝ ᱜᱟᱱᱚᱜᱼᱟ ᱟᱵᱚ ᱥᱟᱶᱛᱟ ᱟᱹᱭᱩᱨ ᱥᱮ ᱩᱛᱱᱟᱹᱣ ᱞᱟᱦᱟᱱᱛᱤ᱾ ᱟᱵᱚ ᱥᱟᱶᱛᱟ ᱞᱟᱦᱟᱭ ᱞᱟᱹᱜᱤᱫ ᱞᱟᱹᱠᱛᱤ ᱢᱮᱱᱟᱜᱼᱟ ᱥᱟᱱᱟᱢ ᱠᱚᱣᱟᱜ ᱡᱩᱢᱤᱫ ᱩᱭᱦᱟᱹᱨ ᱟᱨ ᱡᱩᱢᱤᱫ ᱠᱟᱛᱮ ᱠᱟᱹᱢᱤ᱾ ᱱᱚᱝᱠᱟᱱ ᱩᱭᱦᱟᱹᱨ ᱵᱷᱟᱵᱽᱱᱟ ᱠᱟᱛᱮ ᱜᱮ ᱯᱟᱨᱚᱢᱮᱱ 7 ᱡᱩᱱ ᱥᱳᱢᱵᱟᱨ ᱦᱤᱞᱳᱜ ᱵᱟᱝᱦᱟᱹᱴᱤᱧ ᱢᱮᱫᱽᱱᱤᱯᱩᱨ ᱡᱮᱞᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱯᱚᱪᱷᱤᱢ ᱵᱟᱝᱞᱟ ᱥᱚᱨᱠᱟᱨ ᱨᱤᱱᱤᱡ ᱵᱚᱱ ᱯᱨᱚᱛᱤᱢᱚᱱᱛᱨᱤ ᱵᱤᱨᱵᱟᱦᱟ ᱦᱟᱸᱥᱫᱟ ᱥᱟᱶ ᱠᱚ ᱧᱟᱯᱟᱢ ᱮᱱᱟ᱾ ᱧᱮᱯᱮᱞᱤᱭᱟᱹ ᱠᱚ ᱵᱟᱝ ᱦᱟᱹᱴᱤᱧ ᱢᱮᱫᱽᱱᱤᱯᱩᱨ ᱡᱮᱞᱟ ᱯᱟᱨᱜᱟᱱᱟ ᱵᱟᱵᱟ ᱢᱟᱱᱚᱛᱟᱱ ᱨᱚᱵᱤᱱᱫᱨᱚᱱᱟᱛᱷ ᱢᱩᱨᱢᱩ, ᱡᱮᱞᱟ ᱡᱚᱜᱽ ᱯᱟᱨᱜᱟᱱᱟ ᱵᱟᱵᱟ ᱫᱤᱞᱤᱯ ᱢᱟᱱᱰᱤ, ᱠᱷᱚᱲᱚᱜᱽᱯᱩᱨ ᱛᱚᱞᱞᱟᱴ ᱯᱟᱨᱜᱟᱱᱟ ᱵᱟᱵᱟ ᱥᱚᱱᱟᱛᱚᱱ ᱦᱮᱢᱵᱨᱚᱢ, ᱢᱮᱫᱽᱱᱤᱯᱩᱨ ᱛᱚᱞᱞᱟᱴ ᱯᱟᱨᱜᱟᱱᱟ ᱵᱟᱵᱟ ᱥᱚᱯᱚᱱ ᱢᱟᱱᱰᱤ, ᱠᱮᱥᱚᱵᱽᱯᱩᱨ ᱯᱟᱨᱟᱱᱤᱠ ᱵᱟᱵᱟ ᱫᱚᱥᱚᱨᱚᱛᱷ ᱦᱮᱢᱵᱨᱚᱢ ᱮᱢᱟᱱ ᱠᱚ᱾ ᱯᱟᱨᱜᱟᱱᱟ ᱵᱟᱵᱟ ᱛᱟᱠᱚ ᱵᱟᱦᱟ ᱛᱷᱩᱯᱱᱟᱹ ᱟᱛᱮ ᱟᱛᱟᱝ ᱫᱟᱨᱟᱢ ᱛᱟᱭᱚᱢ ᱢᱩᱬᱩᱫ ᱠᱟᱛᱷᱟ ᱫᱚᱠᱚ ᱮᱛᱚᱦᱚᱵ ᱞᱮᱫᱟ᱾ ᱵᱟᱸᱠᱩᱲᱟ ᱵᱟᱡᱟᱨ ᱡᱟᱯᱟᱜ᱾ ᱵᱟᱸᱠᱩᱲᱟ ᱠᱷᱚᱱ ᱠᱷᱟᱛᱲᱟ ᱪᱟᱞᱟᱜ ᱥᱚᱲᱚᱠ ᱯᱩᱣᱟᱵᱟᱜᱟᱱ ᱢᱳᱲ ᱥᱩᱨ ᱚᱠᱟ ᱟᱹᱫᱤᱵᱟᱹᱥᱤ ᱥᱤᱠᱟᱹᱨᱤᱭᱟᱹᱣᱟᱜ ᱢᱩᱴᱷᱟᱹᱱ ᱢᱮᱱᱟᱜ ᱟᱠᱟᱫᱟ, ᱚᱱᱟ ᱢᱩᱴᱷᱟᱹᱱ ᱨᱮ ᱵᱟᱦᱟ ᱢᱟᱞᱟ ᱟᱨᱟᱣ ᱠᱟᱛᱮ ᱪᱮᱫ ᱜᱷᱚᱴᱚᱱᱟ ᱜᱷᱚᱴᱟᱣ ᱟᱠᱟᱱᱟ ᱠᱚᱢ ᱵᱮᱥᱤ ᱡᱚᱛᱚ ᱦᱚᱲ ᱜᱮᱵᱚᱱ ᱵᱟᱲᱟᱭᱟ᱾ ᱚᱱᱟ ᱢᱩᱴᱷᱟᱹᱱ ᱨᱮ ᱵᱟᱦᱟ ᱢᱟᱞᱟ ᱟᱨᱟᱣ ᱦᱩᱭ ᱞᱮᱱᱛᱮ ᱟᱨ ᱢᱤᱫ ᱛᱷᱚᱠ ᱠᱚ ᱢᱮᱱ ᱠᱮᱫᱟ, ᱵᱤᱨᱥᱟ ᱢᱩᱱᱰᱟ ᱟᱜ ᱚᱯᱚᱢᱟᱱ ᱦᱩᱭ ᱟᱠᱟᱱᱟ, ᱟᱹᱫᱤᱵᱟᱹᱥᱤ ᱠᱚᱣᱟᱜ ᱚᱯᱚᱢᱟᱱ ᱦᱩᱭ ᱟᱠᱟᱱᱟ, ᱵᱤᱨᱥᱟᱹᱭ ᱪᱷᱩᱣᱟᱹᱛ ᱟᱠᱟᱱᱟᱭ, ᱵᱟᱦᱮᱨ ᱟᱠᱟᱱᱟᱭ, ᱵᱟᱹᱲᱤᱡ ᱟᱠᱟᱱᱟᱭ᱾ ᱚᱱᱟ ᱠᱷᱚᱱ ᱪᱷᱩᱣᱟᱹᱛ ᱯᱷᱮᱨᱟᱣ ᱞᱟᱹᱜᱤᱫ ᱛᱮ ᱥᱟᱱᱛᱟᱲ ᱛᱤᱨᱞᱟᱹ ᱦᱚᱯᱚᱱ ᱠᱚ ᱟᱛᱮ ᱜᱚᱝᱜᱟ ᱫᱟᱜ ᱛᱮ ᱪᱷᱚᱸᱪ ᱪᱷᱚᱲᱟ ᱥᱩᱫᱽᱫᱷᱚ ᱨᱩᱣᱟᱹᱲ ᱦᱩᱭ ᱮᱱᱟ᱾ ᱵᱤᱨᱥᱟ ᱢᱩᱱᱰᱟ ᱦᱮᱸ ᱠᱟᱱᱟᱭ ᱵᱟᱝ ᱠᱟᱱᱟᱭ ᱤᱫᱤ ᱠᱟᱛᱮ ᱟᱹᱰᱤ ᱫᱤᱱ ᱠᱷᱚᱱ ᱟᱹᱰᱤ ᱞᱮᱠᱟᱱ ᱛᱚᱨᱠᱚ ᱪᱟᱞᱟᱣ ᱟᱠᱟᱱᱟ᱾ ᱦᱮᱸ ᱠᱚᱦᱚᱸ ᱵᱟᱠᱚ ᱞᱟᱹᱭ ᱥᱟᱯᱷᱟ ᱩᱛᱟᱹᱨ ᱟᱠᱟᱫᱟ, ᱵᱟᱝ ᱠᱚᱫᱚ ᱚᱱᱟ ᱵᱟᱫᱟᱞ ᱛᱮ ᱚᱱᱟ ᱢᱳᱲ ᱥᱩᱨ ᱨᱮ ᱟᱹᱰᱤ ᱢᱟᱨᱟᱝ ᱵᱤᱨᱥᱟ ᱢᱩᱱᱰᱟ ᱟᱜ ᱢᱩᱴᱷᱟᱹᱱ ᱠᱚ ᱵᱮᱱᱟᱣᱟ ᱢᱮᱱᱛᱮ ᱥᱟᱱᱛᱟᱲ ᱟᱛᱳ ᱟᱛᱳ ᱚᱲᱟᱜ ᱚᱲᱟᱜ ᱦᱟᱥᱟ ᱠᱚ ᱠᱷᱚᱭ ᱡᱟᱣᱨᱟ ᱞᱮᱫᱟ᱾ ᱢᱮᱱᱠᱷᱟᱱ ᱩᱠᱩᱨ ᱚᱠᱟᱨᱮ ᱵᱤᱨᱥᱟ ᱢᱩᱱᱰᱟ ᱟᱜ ᱵᱟᱸᱠᱩᱲᱟ ᱡᱮᱞᱟ ᱨᱮᱱᱟᱜ ᱡᱚᱛᱚ ᱠᱷᱚᱱ ᱞᱟᱹᱴᱩ ᱢᱩᱴᱷᱟᱹᱱ ᱪᱤᱛᱟᱹᱨ? ᱚᱱᱟ ᱠᱟᱛᱷᱟ ᱞᱟᱹᱭ ᱟᱨ ᱟᱸᱡᱚᱢ ᱟᱸᱡᱚᱢ ᱛᱮ ᱵᱟᱸᱠᱩᱲᱟ ᱡᱮᱞᱟ ᱨᱮᱱ ᱟᱹᱫᱤᱵᱟᱹᱥᱤ ᱥᱟᱱᱛᱟᱲ ᱠᱚ ᱞᱳᱠᱥᱚᱵᱷᱟ ᱵᱤᱫᱷᱟᱱᱥᱚᱵᱷᱟ ᱵᱷᱳᱴ ᱠᱚ ᱧᱮᱞ ᱯᱟᱨᱚᱢ ᱠᱮᱫᱟ᱾ ᱦᱟᱯᱮ ᱦᱟᱸᱜ ᱟᱨᱦᱚᱸ ᱪᱮᱫ ᱠᱚ ᱧᱮᱞ ᱯᱟᱨᱚᱢ ᱦᱩᱭᱩᱜᱼᱟ᱾ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾